ᱦᱟᱯᱮ᱾ ᱡᱚᱦᱟᱨ ᱜᱮ ᱥᱟᱱᱟᱢ ᱠᱚ᱾ ᱵᱮᱴᱟ ᱱᱩᱭ, ᱟᱨ ᱱᱩᱭ ᱫᱚ ᱤᱧᱤᱡ ᱨᱤᱭᱮᱞ ᱞᱟᱭᱤᱯᱷ ᱦᱤᱨᱳᱭᱤᱱ᱾ ᱨᱤᱭᱮᱞ ᱞᱟᱭᱤᱯᱷ ᱫᱚ ᱵᱟᱝᱟ, ᱨᱤᱭᱮᱞ ᱞᱟᱭᱤᱯᱷ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? I hope ᱡᱚᱛᱚ ᱦᱚᱲ ᱱᱟᱯᱟᱭ ᱜᱮ ᱢᱮᱱᱟᱜ ᱯᱮ᱾ ᱤᱧ ᱦᱚᱸ ᱱᱟᱯᱟᱭ ᱜᱮ ᱢᱮᱱᱟᱜ ᱠᱟᱫᱤᱧᱟ᱾ ᱛᱚ ᱜᱟᱛᱮ ᱠᱚᱧ ᱞᱟᱹᱭ ᱯᱮ, ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱛᱟᱵᱚᱱᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱛᱚ ᱜᱟᱛᱮ ᱠᱚ, ᱛᱮᱦᱮᱧᱟᱜ ᱠᱷᱚᱵᱚᱨ ᱫᱚᱧ ᱞᱟᱹᱭ ᱯᱮ, ᱞᱟᱠᱷᱟᱱ ᱥᱚᱨᱮᱱ ᱯᱷᱮᱥᱵᱩᱠ ᱞᱟᱭᱤᱵᱷ ᱦᱚᱛᱮ ᱛᱮ ᱞᱟᱠᱷᱟᱱ ᱥᱚᱨᱮᱱᱤᱡ ᱵᱮᱴᱟ ᱯᱷᱟᱥᱴ ᱴᱟᱭᱤᱢ ᱯᱟᱞᱮᱱ ᱦᱟᱸᱜ ᱱᱤᱛᱚᱜ ᱫᱮᱠᱷᱟᱣ ᱟᱠᱟᱫᱮ, ᱡᱟᱦᱟᱸ ᱫᱚ ᱦᱩᱭᱩᱜ ᱠᱟᱱᱟ, ᱧᱩᱛᱩᱢ ᱫᱚ ᱛᱟᱭ ᱦᱩᱭᱩᱜ ᱠᱟᱱᱟ ᱞᱟᱠᱷᱟᱱ ᱥᱚᱨᱮᱱᱤᱡ ᱵᱮᱴᱟ ᱦᱟᱸᱜ ᱧᱩᱛᱩᱢ ᱫᱚ ᱦᱩᱭᱩᱜ ᱠᱟᱱᱟ ᱥᱟᱜᱮᱱ ᱥᱚᱨᱮᱱ᱾ ᱛᱚ ᱜᱟᱛᱮ ᱠᱚ, ᱩᱱᱤᱭᱟᱜ ᱵᱟᱨᱛᱷᱰᱮ ᱫᱚ ᱛᱟᱭ ᱦᱩᱭᱩᱜ ᱠᱟᱱᱟ 6 ᱮᱯᱨᱤᱞ ᱛᱟᱦᱮᱸᱭᱟ᱾ ᱛᱚ ᱱᱚᱣᱟ ᱵᱷᱤᱰᱤᱭᱳ ᱠᱟᱹᱴᱤᱡ ᱞᱮᱴ ᱛᱮ ᱟᱯᱞᱳᱰ ᱦᱩᱭᱩᱜ ᱠᱟᱱᱟ, ᱪᱤᱠᱟᱹᱛᱮ ᱠᱩᱪ ᱯᱨᱚᱵᱞᱮᱢ ᱦᱩᱭ ᱛᱟᱦᱮᱸ ᱞᱮᱱᱟ᱾ ᱛᱚ ᱜᱟᱛᱮ ᱠᱚᱧ ᱞᱟᱹᱭ ᱟᱯᱮ, ᱩᱱᱤᱭᱟᱜ ᱵᱟᱨᱛᱷᱰᱮ ᱫᱚ 6 ᱮᱯᱨᱤᱞ ᱦᱩᱭ ᱛᱟᱦᱮᱸ ᱞᱮᱱᱟ᱾ ᱟᱨ ᱛᱚ ᱟᱵᱚᱣᱟᱜ ᱥᱟᱱᱛᱟᱞᱤ ᱢᱤᱰᱤᱭᱟ ᱚᱯᱷᱤᱥᱤᱭᱟᱞ ᱯᱟᱦᱴᱟ ᱥᱮᱫ ᱠᱷᱚᱱᱟᱜ ᱦᱚᱸ ᱟᱭᱢᱟ ᱟᱭᱢᱟ ᱥᱟᱹᱜᱩᱱ ᱡᱟᱱᱟᱢ ᱢᱟᱦᱟ ᱵᱮᱴᱟ ᱥᱟᱜᱮᱱ ᱥᱚᱨᱮᱱ᱾ ᱟᱨ ᱛᱚ ᱞᱟᱠᱷᱟᱱ ᱥᱚᱨᱮᱱ ᱛᱟᱹᱠᱤᱱ ᱯᱷᱮᱥᱵᱩᱠ ᱟᱨ ᱤᱱᱥᱴᱟᱜᱨᱟᱢ ᱛᱷᱨᱩ ᱛᱮ 6 ᱮᱯᱨᱤᱞ ᱦᱤᱞᱳᱜ ᱟᱡᱤᱡ ᱵᱮᱴᱟ ᱥᱟᱶ ᱢᱤᱫᱴᱟᱝ ᱯᱷᱳᱴᱳ ᱠᱤᱱ ᱯᱳᱥᱴ ᱟᱠᱟᱫ᱾ ᱛᱚ ᱱᱚᱣᱟ ᱥᱟᱭᱤᱰ ᱨᱮᱯᱮ ᱧᱮᱞ ᱫᱟᱲᱮᱭᱟᱜᱼᱟ᱾ ᱛᱚ ᱜᱟᱛᱮ ᱠᱚᱧ ᱞᱟᱹᱭ ᱟᱯᱮ, 6 ᱛᱟᱹᱨᱤᱠᱷ ᱡᱟᱦᱟᱸ ᱦᱤᱞᱳᱜ ᱵᱟᱨᱛᱷᱰᱮ ᱦᱩᱭᱱᱟ ᱥᱟᱜᱮᱱ ᱥᱚᱨᱮᱱᱟᱜ, ᱞᱟᱠᱷᱟᱱ ᱥᱚᱨᱮᱱ ᱵᱮᱴᱟ ᱦᱟᱸᱜ, ᱛᱚ ᱤᱱᱟᱹ ᱦᱤᱞᱳᱜ ᱞᱟᱠᱷᱟᱱ ᱥᱚᱨᱮᱱ ᱛᱟᱹᱠᱤᱱ ᱢᱤᱫᱴᱟᱝ ᱯᱷᱮᱥᱵᱩᱠ ᱞᱟᱭᱤᱵᱷ ᱠᱤᱱ ᱦᱮᱡ ᱞᱮᱱ ᱛᱟᱦᱮᱱᱟ᱾ ᱛᱚ ᱚᱱᱟ ᱞᱟᱭᱤᱵᱷ ᱨᱮ ᱟᱡᱤᱡ ᱵᱟᱹᱦᱩ ᱠᱤᱱ ᱫᱮᱠᱷᱟᱣ ᱟᱠᱟᱫᱮᱭᱟ᱾ ᱵᱟᱹᱦᱩ ᱢᱟᱱᱮ ᱫᱚ ᱥᱟᱜᱮᱱ ᱥᱚᱨᱮᱱᱤᱡ ᱟᱭᱳ ᱦᱚᱲ᱾ ᱱᱚᱰᱮ ᱧᱮᱞᱚᱜ ᱠᱟᱱᱟ ᱡᱮ ᱢᱮᱱᱛᱮ ᱯᱷᱟᱥᱴ ᱴᱟᱭᱤᱢ ᱯᱟᱞᱮᱱ ᱟᱹᱠᱤᱱ ᱵᱟᱹᱦᱩ ᱥᱟᱞᱟᱜ ᱱᱚᱝᱠᱟ ᱯᱟᱵᱽᱞᱤᱠᱞᱤ ᱟᱹᱠᱤᱱ ᱠᱤᱱ ᱦᱮᱡ ᱟᱠᱟᱱᱟ, ᱢᱟᱱᱮ ᱟᱵᱚ ᱠᱚ ᱥᱟᱢᱟᱝ ᱛᱮ᱾ ᱛᱚ ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱚᱱᱟ ᱞᱟᱭᱤᱵᱷ ᱨᱮ ᱢᱤᱫᱴᱟᱝ ᱠᱟᱛᱷᱟ ᱠᱤᱱ ᱞᱟᱹᱭ ᱠᱮᱜᱼᱟ ᱡᱮ ᱢᱮᱱᱛᱮ ᱱᱩᱭ ᱜᱮ ᱟᱹᱞᱤᱧᱤᱡ ᱨᱤᱭᱮᱞ ᱦᱤᱨᱳᱭᱤᱱ ᱫᱚ᱾ ᱟᱨ ᱜᱟᱛᱮ ᱠᱚᱧ ᱞᱟᱹᱭ ᱟᱯᱮ, ᱥᱟᱜᱮᱱ ᱥᱚᱨᱮᱱ 6 ᱮᱯᱨᱤᱞ ᱦᱤᱞᱳᱜ ᱫᱚ 1 ᱵᱚᱪᱷᱚᱨᱮ ᱯᱩᱨᱟᱹᱣ ᱮᱱᱟ᱾ ᱛᱚ ᱟᱵᱚ ᱥᱟᱱᱛᱟᱞᱤ ᱢᱤᱰᱤᱭᱟ ᱚᱯᱷᱤᱥᱤᱭᱟᱞ ᱯᱟᱦᱴᱟ ᱥᱮᱫ ᱠᱷᱚᱱᱟᱜ ᱟᱨᱦᱚᱸ ᱟᱭᱢᱟ ᱟᱭᱢᱟ ᱥᱟᱹᱜᱩᱱ ᱡᱟᱱᱟᱢ ᱢᱟᱦᱟ, ᱦᱮᱯᱤ ᱵᱟᱨᱛᱷᱰᱮ ᱴᱩ ᱭᱩ ᱥᱟᱜᱮᱱ ᱵᱮᱴᱟ᱾ ᱜᱟᱛᱮ ᱠᱚᱧ ᱞᱟᱹᱭ ᱟᱯᱮ, ᱞᱟᱠᱷᱟᱱ ᱥᱚᱨᱮᱱ ᱛᱟᱹᱠᱤᱱ ᱵᱮᱴᱟ ᱥᱟᱜᱮᱱ ᱥᱚᱨᱮᱱ ᱛᱟᱹᱠᱤᱱᱟᱜ ᱵᱟᱨᱛᱷᱰᱮ ᱦᱤᱞᱳᱜ ᱞᱟᱭᱤᱵᱷ ᱠᱤᱱ ᱦᱮᱡ ᱞᱮᱱᱟ᱾ ᱛᱚ ᱚᱱᱟ ᱨᱮᱱᱟᱜ ᱵᱷᱤᱰᱤᱭᱳ ᱯᱷᱩᱴᱮᱡᱽ ᱜᱤᱧ ᱫᱮᱠᱷᱟᱣ ᱧᱚᱜ ᱟᱯᱮᱭᱟ᱾ ᱛᱚ ᱜᱟᱛᱮ ᱠᱚ ᱧᱮᱞ ᱛᱟᱵᱚᱱ ᱯᱮ ᱟᱨ ᱪᱮᱫ ᱠᱚᱠᱤᱱ ᱞᱟᱹᱭ ᱟᱠᱟᱫᱼᱟ ᱚᱱᱟ ᱥᱟᱶᱛᱮ ᱚᱱᱟ ᱦᱚᱸ ᱟᱸᱡᱚᱢ ᱛᱟᱵᱚᱱ ᱯᱮ ᱢᱟ᱾ Birthday boy, birthday boy. Thank you. अभी थोड़ा देर बाद केक कटेगा। आज का बर्थडे बॉय का केक है। बर्थडे बॉय का नाम है सागेन सोरेन। सागेन की मम्मी। और ये सागेन की मम्मी। और ये है सागेन के पापा। आप सब कोई जानते होंगे, केक का तैयारी हो चुका है। हेलो, हाय। ᱦᱮᱞᱳ᱾ ᱦᱟᱯᱮ᱾ ᱡᱚᱦᱟᱨ ᱜᱮ ᱥᱟᱱᱟᱢ ᱠᱚ᱾ ᱵᱮᱴᱟ ᱱᱩᱭ ᱥᱟᱜᱮᱱ ᱥᱚᱨᱮᱱ 1 ᱥᱮᱨᱢᱟ ᱦᱩᱭᱱᱟ᱾ ᱟᱨ ᱱᱩᱭ ᱫᱚ ᱤᱧᱤᱡ real life heroine. Real life ᱫᱚ ᱵᱟᱝᱟ, ᱨᱤᱭᱮᱞ ᱞᱟᱭᱤᱯᱷ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱵᱷᱤᱰᱤᱭᱳ ᱜᱮ ᱛᱟᱦᱮᱸ᱾ ᱡᱩᱫᱤ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱡᱚᱛᱚ ᱠᱚ ᱢᱩᱪᱟᱹᱫ ᱨᱮ ᱡᱚᱦᱟᱨ᱾